ᱡᱟᱦᱮᱨ ᱜᱟᱲ ᱨᱮ ᱱᱚᱣᱟ ᱢᱟᱹᱱ ᱢᱟᱹᱪᱤ ᱥᱟᱜᱟᱲ ᱜᱟᱹᱰᱤ ᱞᱟᱜᱟᱭᱮᱫ ᱠᱟᱱ ᱢᱟᱱᱚᱛᱟᱱ ᱵᱚᱭᱦᱟ, ᱤᱧ ᱥᱮᱫ ᱠᱷᱚᱱ ᱟᱢ ᱟᱭᱢᱟ ᱟᱭᱢᱟ ᱥᱟᱨᱦᱟᱣ᱾ ᱟᱹᱰᱤ ᱟᱭᱢᱟ ᱵᱚᱠᱛᱟ ᱟᱵᱚ ᱠᱚ ᱛᱟᱞᱟ ᱨᱮᱠᱚ ᱞᱟᱹᱭᱟᱫ ᱵᱚᱱᱟ ᱠᱚ, ᱠᱟᱹᱱᱩᱱ ᱨᱮᱭᱟᱜ ᱠᱟᱛᱷᱟ ᱦᱚᱸᱠᱚ ᱞᱟᱹᱭᱟᱫ ᱵᱚᱱᱟ, ᱵᱚᱸᱜᱟ ᱵᱩᱨᱩᱣᱟᱜ ᱠᱟᱛᱷᱟ ᱦᱚᱸᱠᱚ ᱞᱟᱹᱭᱟᱫ ᱵᱚᱱᱟ᱾ ᱟᱫᱚ ᱤᱧ ᱫᱚᱧ ᱮᱛᱚᱦᱚᱵᱮᱫ ᱠᱟᱱ ᱛᱟᱵᱚᱱᱟ ᱥᱟᱱᱛᱟᱞ ᱥᱚᱢᱟᱡᱽ ᱟᱨ ᱥᱟᱱᱛᱟᱞ ᱠᱚ ᱱᱚᱣᱟ ᱡᱟᱦᱮᱨ ᱛᱷᱟᱱ ᱨᱮ ᱪᱤᱨᱜᱟᱹᱞ ᱟᱲᱟᱝ ᱢᱮᱱ ᱠᱟᱛᱮ ᱤᱧᱤᱧ ᱦᱚᱦᱚᱭᱮᱫ ᱠᱟᱱ ᱛᱟᱵᱚᱱᱟ᱾ ᱟᱯᱮ ᱚᱱᱟᱨᱮ ᱡᱤᱛᱠᱟᱹᱨ ᱡᱤᱛᱠᱟᱹᱨ ᱯᱮ ᱦᱚᱦᱚᱭ ᱛᱟᱵᱚᱱᱟ ᱟᱨ ᱠᱟᱡᱟᱠ ᱫᱟᱲᱮ ᱞᱟᱜᱟᱣ ᱠᱟᱛᱮ ᱵᱚᱱ ᱦᱚᱦᱚᱭ ᱟᱨ ᱠᱟᱡᱟᱠ ᱨᱟᱜᱟᱣ ᱧᱚᱜ ᱛᱮᱵᱚᱱ ᱟᱸᱫᱳᱲ ᱱᱚᱣᱟ᱾ ᱪᱩᱸᱠᱤ ᱟᱵᱚᱣᱟᱜ ᱦᱚᱲᱢᱚ ᱫᱟᱲᱮ ᱡᱤᱣᱤ ᱜᱮ ᱢᱮᱱᱟᱜᱼᱟ, ᱚᱱᱟ ᱢᱟ ᱴᱷᱤᱠ ᱜᱮ, ᱢᱮᱱᱠᱷᱟᱱ ᱱᱚᱣᱟ ᱦᱚᱭ ᱨᱮ ᱡᱮ ᱫᱟᱲᱮ ᱢᱮᱱᱟᱜᱼᱟ, ᱦᱚᱭ ᱨᱮ ᱡᱮ ᱨᱟᱣᱟᱞ ᱢᱮᱱᱟᱜᱼᱟ, ᱚᱱᱟ ᱡᱩᱫᱤ ᱨᱟᱣᱟᱞ ᱟᱢᱟᱜ ᱦᱚᱲᱢᱚ ᱨᱮ ᱴᱟᱠᱨᱟᱜᱼᱟ, ᱛᱚ ᱞᱟᱹᱴᱩ ᱠᱷᱚᱱ ᱞᱟᱹᱴᱩ ᱞᱟᱹᱲᱦᱟᱹᱭ ᱟᱵᱚ ᱵᱚᱱ ᱡᱤᱛᱟᱹᱣ ᱫᱟᱲᱮᱭᱟᱜ ᱠᱟᱱᱟ᱾ ᱤᱧ ᱦᱚᱦᱚᱭᱮᱫ ᱠᱟᱱ ᱛᱟᱵᱚᱱᱟ, ᱡᱟᱦᱮᱨ ᱛᱷᱟᱱ ᱡᱤᱛᱠᱟᱹᱨ ᱡᱤᱛᱠᱟᱹᱨ, ᱟᱯᱮ ᱡᱤᱛᱠᱟᱹᱨ ᱡᱤᱛᱠᱟᱹᱨ ᱯᱮ ᱞᱟᱹᱭ ᱛᱟᱵᱚᱱᱟ᱾ ᱡᱟᱦᱮᱨ ᱛᱷᱟᱱ ᱡᱤᱛᱠᱟᱹᱨ, ᱡᱟᱦᱮᱨ ᱛᱷᱟᱱ ᱡᱤᱛᱠᱟᱹᱨ, ᱡᱟᱦᱮᱨ ᱛᱷᱟᱱ ᱡᱤᱛᱠᱟᱹᱨ, ᱡᱟᱦᱮᱨ ᱟᱭᱳ ᱡᱤᱛᱠᱟᱹᱨ, ᱡᱟᱦᱮᱨ ᱟᱭᱳ ᱡᱤᱛᱠᱟᱹᱨ, ᱡᱟᱦᱮᱨ ᱟᱭᱳ ᱡᱤᱛᱠᱟᱹᱨ, ᱢᱚᱬᱮ ᱠᱚ ᱛᱩᱨᱩᱭ ᱠᱚ ᱡᱤᱛᱠᱟᱹᱨ, ᱢᱚᱬᱮ ᱠᱚ ᱛᱩᱨᱩᱭ ᱠᱚ ᱡᱤᱛᱠᱟᱹᱨ, ᱢᱚᱬᱮ ᱠᱚ ᱛᱩᱨᱩᱭ ᱠᱚ ᱡᱤᱛᱠᱟᱹᱨ, ᱛᱟᱞᱟ ᱜᱩᱲᱤ ᱢᱟᱹᱡᱷᱤ ᱛᱷᱟᱱ ᱡᱤᱛᱠᱟᱹᱨ, ᱛᱟᱞᱟ ᱜᱩᱲᱤ ᱢᱟᱹᱡᱷᱤ ᱛᱷᱟᱱ ᱡᱤᱛᱠᱟᱹᱨ, ᱛᱟᱞᱟ ᱜᱩᱲᱤ ᱢᱟᱹᱡᱷᱤ ᱛᱷᱟᱱ ᱡᱤᱛᱠᱟᱹᱨ᱾ ᱟᱭᱢᱟ ᱥᱟᱨᱦᱟᱣ᱾ ᱱᱤᱥᱪᱤᱛ ᱨᱩᱯ ᱛᱮ ᱱᱚᱣᱟ ᱟᱲᱟᱝ ᱟᱵᱚ ᱵᱚᱸᱜᱟ ᱫᱟᱲᱮ ᱟᱲᱟᱝ ᱠᱟᱱᱟ᱾ ᱟᱨ ᱤᱧ ᱱᱤᱛᱚᱜ ᱥᱟᱯᱷᱟ ᱥᱟᱹᱯᱷᱤᱧ ᱨᱚᱲ ᱮᱫᱟ, ᱮᱠᱫᱚᱢ ᱵᱮᱜᱚᱨ ᱦᱟᱱᱛᱮ ᱱᱟᱛᱮ ᱞᱟᱯ ᱞᱮᱯᱮᱴ ᱠᱟᱛᱮ᱾ ᱱᱤᱛ ᱱᱚᱜᱼᱚᱭ ᱵᱚᱱ ᱡᱟᱨᱣᱟ ᱟᱠᱟᱱᱟ, ᱱᱚᱣᱟ ᱟᱛᱳ ᱨᱮᱱ ᱡᱤᱛᱱᱟ ᱵᱷᱤ ᱢᱩᱞ ᱨᱟᱹᱭᱟᱛ ᱯᱮᱭᱟ ᱯᱮᱭᱟ, ᱢᱟᱹᱡᱷᱤ ᱵᱟᱵᱟ ᱢᱮᱱᱟᱜ ᱯᱮᱭᱟ, ᱟᱛᱳ ᱢᱚᱬᱮ ᱦᱚᱲ ᱢᱮᱱᱟᱜ ᱯᱮᱭᱟ, ᱱᱚᱣᱟ ᱯᱟᱨᱪᱟ ᱨᱮ ᱡᱤᱛᱱᱟ ᱢᱟᱨᱟᱝ ᱱᱚᱣᱟ ᱡᱟᱦᱮᱨ ᱛᱷᱟᱱ ᱢᱮᱱᱟᱜᱼᱟ, ᱱᱚᱣᱟ ᱰᱮᱴ ᱛᱟᱭ ᱯᱮ ᱟᱨ ᱱᱚᱣᱟ ᱵᱚᱱ ᱜᱷᱮᱨᱟᱣ ᱮᱫᱟ᱾ ᱱᱚᱣᱟ ᱨᱮ ᱥᱚᱦᱢᱚᱛ ᱟᱯᱮ ᱢᱮᱱᱟᱜ ᱯᱮᱭᱟ ᱥᱮ ᱵᱟᱝ? ᱱᱚᱣᱟ ᱟᱵᱚ ᱛᱮᱵᱚᱱ ᱜᱷᱮᱨᱟᱣ ᱮᱫᱟ᱾ ᱟᱵᱚ ᱫᱚ ᱯᱚᱭᱥᱟ ᱞᱟᱜᱟᱣ ᱠᱟᱛᱮ, ᱤᱴᱟ ᱵᱟᱞᱩ ᱞᱟᱜᱟᱣ ᱠᱟᱛᱮ ᱵᱚᱱ ᱜᱷᱮᱨᱟᱣᱟ᱾ ᱚᱱᱟ ᱨᱮ ᱚᱠᱚᱭᱟᱜ ᱥᱚᱨᱠᱟᱨᱟᱜ ᱜᱚᱲᱚ ᱥᱮ ᱚᱠᱚᱭᱟᱜ ᱮᱴᱟᱜ ᱡᱟᱹᱛᱤᱭᱟᱜ ᱜᱚᱲᱚ ᱵᱟᱵᱚᱱ ᱦᱟᱛᱟᱣᱟ᱾ ᱱᱤᱭᱟᱹ ᱯᱨᱚᱛᱮᱠ ᱯᱨᱚᱛᱤᱡᱽᱧᱟ ᱦᱟᱛᱟᱣ ᱠᱟᱛᱮ ᱱᱚᱰᱮ ᱠᱷᱚᱱ ᱵᱚᱱ ᱪᱟᱞᱟᱜ ᱠᱟᱱᱟ᱾ ᱟᱨ ᱡᱟᱦᱟᱸ ᱛᱤᱱᱟᱹᱜ ᱱᱚᱣᱟ ᱠᱚ ᱨᱳᱰ ᱨᱮᱱᱟᱜ ᱤᱭᱟᱹ ᱠᱚ ᱨᱟᱹᱯᱩᱫ ᱟᱠᱟᱫᱟ, ᱚᱱᱟ ᱟᱵᱚ ᱛᱟᱹᱞᱤ ᱞᱟ ᱠᱟᱛᱮ ᱟᱵᱚ ᱫᱚᱵᱚᱱ ᱜᱷᱮᱨᱟᱣ ᱮᱫᱟ ᱱᱤᱛᱚᱜ᱾ ᱱᱚᱣᱟ ᱚᱫᱷᱤᱠᱟᱨ ᱱᱚᱣᱟ ᱟᱛᱳ ᱨᱮᱱ ᱟᱵᱚ ᱵᱚᱱ ᱮᱢᱟ ᱠᱚ ᱠᱟᱱᱟ᱾ ᱟᱯᱮ ᱱᱚᱣᱟ ᱫᱮᱥ ᱟᱨ ᱱᱚᱣᱟ ᱯᱨᱚᱠᱷᱚᱸᱰ ᱨᱮᱱ ᱡᱮ ᱢᱟᱹᱡᱷᱤ ᱵᱟᱵᱟ ᱢᱮᱱᱟᱜ ᱯᱮᱭᱟ ᱟᱯᱮ, ᱱᱚᱣᱟ ᱛᱟᱡ ᱠᱟᱛᱮ ᱫᱤᱥᱚᱢ ᱦᱚᱲ ᱱᱚᱣᱟ ᱱᱮᱦᱚᱨ ᱟᱨ ᱱᱚᱣᱟ ᱤᱭᱟᱹ ᱟᱨᱫᱟᱥ ᱟᱞᱟᱜᱽ ᱯᱮ ᱥᱳᱥᱟᱞ ᱢᱤᱰᱤᱭᱟ ᱠᱮ ᱢᱟᱫᱷᱭᱚᱢ ᱛᱮ᱾ ᱟᱨ ᱡᱩᱫᱤ ᱱᱚᱣᱟ ᱨᱮ ᱟᱨ ᱡᱟᱦᱟᱱᱟᱜ ᱫᱤᱠᱠᱟᱛ ᱦᱩᱭᱩᱜ ᱠᱷᱟᱱ, ᱟᱵᱚ ᱵᱟᱨ ᱵᱟᱨ ᱵᱚᱱ ᱢᱮᱱ ᱠᱟᱫᱟ, ᱟᱵᱚ ᱱᱚᱣᱟ ᱠᱚ ᱢᱮᱱ ᱠᱟᱫᱟ, ᱟᱵᱚ ᱪᱟᱭ ᱪᱟᱢᱯᱟ ᱜᱟᱲ ᱠᱷᱚᱱ ᱢᱟᱫᱷᱚ ᱥᱤᱝ ᱮ ᱵᱤᱰᱨᱟᱣ ᱠᱮᱫ ᱵᱚᱱᱟ᱾ ᱟᱵᱚ ᱡᱟᱹᱛ ᱯᱟᱹᱨᱥᱤ ᱞᱟᱹᱜᱤᱫ ᱵᱟᱧᱪᱟᱣ ᱞᱟᱹᱜᱤᱫ ᱟᱵᱚ ᱵᱚᱞᱮ ᱵᱚᱱ ᱜᱤᱫᱽᱨᱟᱹ ᱵᱚᱱ ᱥᱤᱠᱷᱱᱟᱹᱛ ᱠᱮᱫ ᱠᱚᱣᱟ, ᱟᱵᱚ ᱵᱚᱱ ᱥᱮᱫᱟᱭ ᱵᱚᱱ ᱞᱟᱹᱭ ᱠᱚᱣᱟ, ᱵᱟᱵᱟ, ᱟᱵ ᱵᱟᱪᱮᱝᱜᱮ ᱱᱟᱦᱤ, ᱟᱵᱚ ᱵᱚᱱ ᱢᱮᱱᱟ ᱵᱚᱞᱮ ᱟᱵᱚ ᱡᱤᱣᱤ ᱵᱚᱱ ᱟᱞᱟᱭᱟ, ᱟᱵᱚ ᱢᱟᱭᱟᱢ ᱵᱚᱱ ᱟᱹᱛᱩᱭᱟ, ᱚᱱᱟ ᱟᱵᱚᱨᱮᱱ ᱜᱤᱫᱽᱨᱟᱹ ᱵᱟᱵᱚᱱ ᱯᱟᱲᱦᱟᱣ ᱠᱚᱣᱟ ᱱᱮᱛᱟᱨ᱾ ᱟᱵᱚ ᱵᱚᱱ ᱯᱟᱲᱦᱟᱣ ᱠᱚᱣᱟ ᱡᱟᱱ ᱞᱮᱠᱮ᱾ ᱟᱵᱚ ᱪᱮᱫᱟᱜ ᱟᱵᱚ ᱱᱚᱣᱟ ᱵᱟᱨ ᱵᱟᱨ ᱟᱵᱚ ᱜᱤᱫᱽᱨᱟᱹ ᱵᱟᱵᱚᱱ ᱯᱟᱲᱦᱟᱣᱮᱫ ᱠᱚᱣᱟ? ᱪᱮ ᱵᱚᱞᱮ ᱟᱵᱚ ᱫᱚ ᱡᱤᱣᱤ ᱵᱚᱱ ᱟᱞᱟᱭᱟ? ᱱᱚᱣᱟ ᱡᱷᱟᱲᱠᱷᱚᱸᱰ ᱨᱟᱡᱽ ᱦᱩᱭ ᱠᱟᱛᱮ, ᱱᱚᱣᱟ ᱫᱤᱥᱚᱢ ᱦᱩᱭ ᱠᱟᱛᱮ, ᱟᱵᱚᱣᱟᱜ ᱥᱳᱱᱟ ᱫᱤᱥᱚᱢ, ᱥᱟᱱᱛᱟᱞ ᱯᱟᱨᱜᱟᱱᱟ ᱦᱩᱞ ᱫᱤᱥᱚᱢ ᱦᱩᱭ ᱠᱟᱛᱮ, ᱟᱵᱚᱨᱮᱱ ᱢᱩᱠᱷᱭᱚᱢᱚᱱᱛᱨᱤ, ᱟᱵᱚᱨᱮᱱ ᱜᱤᱫᱽᱨᱟᱹ ᱥᱤᱳ ᱵᱤᱰᱤᱳ ᱟᱨ ᱮᱱᱦᱚᱸ ᱡᱟᱦᱮᱨ ᱛᱷᱟᱱ ᱞᱟᱹᱜᱤᱫ ᱱᱩᱱᱟᱹᱜ ᱠᱚᱥᱞᱚᱛ᱾ ᱚᱠᱟ ᱞᱮᱠᱟᱱ ᱥᱤᱠᱥᱟ ᱟᱨ ᱚᱠᱟ ᱞᱮᱠᱟᱱ ᱫᱤᱠᱥᱟ ᱟᱨ ᱚᱠᱟ ᱞᱮᱠᱟᱱ ᱟᱯᱮ ᱱᱚᱣᱟ ᱫᱤᱥᱚᱢ ᱪᱟᱞᱟᱣ ᱠᱚ ᱠᱟᱱᱟ ᱯᱮ? ᱱᱚᱣᱟ ᱠᱟᱫᱟᱭ ᱵᱟᱝ ᱪᱟᱞᱟᱜᱼᱟ᱾ ᱟᱵᱚᱨᱮᱱ ᱜᱤᱫᱟᱹᱨ ᱯᱤᱫᱟᱹᱨ ᱵᱚᱱ ᱥᱤᱠᱷᱱᱟᱹᱛ ᱠᱚᱣᱟ᱾ ᱟᱵᱚᱣᱟᱜ ᱟᱱ ᱵᱟᱱ ᱥᱟᱱ ᱨᱮ ᱡᱟᱦᱟᱸᱭ ᱡᱩᱫᱤ ᱠᱚ ᱦᱟᱢᱞᱟᱭᱟ, ᱟᱵᱚ ᱢᱟᱭᱟᱢ ᱟᱹᱛᱩ ᱞᱟᱹᱜᱤᱫ ᱟᱞᱚᱯᱮ ᱥᱤᱠᱷᱱᱟᱹᱛ ᱠᱚᱣᱟ᱾ ᱟᱵᱚ ᱩᱱᱠᱩᱣᱟᱜ ᱢᱟᱭᱟᱢ ᱵᱚᱱ ᱧᱩᱭ ᱛᱟᱠᱚᱣᱟ᱾ ᱤᱭᱟᱹ ᱠᱚᱞᱯᱚᱱᱟ ᱦᱟᱛᱟᱣ ᱠᱟᱛᱮ ᱱᱚᱰᱮ ᱠᱷᱚᱱ ᱢᱚᱦᱰᱟ ᱛᱟᱵᱚᱱ ᱯᱮ᱾ ᱤᱧ ᱱᱚᱣᱟ ᱡᱟᱦᱮᱨ ᱛᱷᱟᱱ ᱵᱟᱧᱪᱟᱣ ᱞᱟᱹᱜᱤᱫ ᱱᱚᱰᱮ ᱱᱩᱠᱩ ᱡᱤᱛᱱᱟ ᱵᱷᱤ ᱢᱟᱹᱡᱷᱤ ᱯᱟᱨᱟᱱᱤᱠ ᱟᱛᱳ ᱢᱚᱬᱮ ᱦᱚᱲ ᱯᱮ ᱦᱮᱡ ᱟᱠᱟᱱᱟ, ᱤᱧ ᱢᱤᱫᱴᱮᱱ ᱜᱷᱳᱥᱱᱟᱭᱮᱫ ᱠᱟᱱ ᱛᱟᱵᱚᱱᱟ᱾ ᱱᱚᱣᱟ ᱡᱟᱦᱮᱨ ᱛᱷᱟᱱ ᱵᱟᱧᱪᱟᱣ ᱞᱟᱹᱜᱤᱫ ᱟᱯᱮ ᱱᱚᱣᱟ ᱡᱟᱦᱮᱨ ᱟᱭᱳ ᱢᱚᱬᱮ ᱠᱚ ᱛᱩᱨᱩᱭ ᱠᱚ ᱢᱟᱨᱟᱝ ᱵᱩᱨᱩ ᱴᱷᱮᱱ ᱱᱮᱦᱚᱨᱚᱜ ᱯᱮ᱾ ᱱᱚᱣᱟ ᱡᱟᱦᱮᱨ ᱛᱷᱟᱱ ᱡᱟᱦᱟᱸ ᱦᱤᱞᱳᱜ ᱟᱫᱷᱤᱠᱟᱨᱤᱠ ᱨᱩᱯ ᱛᱮᱠᱚ ᱜᱷᱳᱥᱱᱟᱭᱟ, ᱦᱮᱸ, ᱱᱚᱣᱟ ᱡᱟᱦᱮᱨ ᱛᱷᱟᱱ ᱵᱟᱧᱪᱟᱣ ᱮᱱ ᱛᱟᱯᱮᱭᱟ, ᱩᱱ ᱦᱤᱞᱳᱜ ᱤᱧ ᱢᱚᱬᱮ ᱜᱚᱴᱮᱡ ᱱᱚᱰᱮ ᱢᱮᱨᱚᱢ ᱵᱚᱫᱟᱧ ᱮᱢᱚᱜ ᱛᱟᱵᱚᱱᱟ᱾ ᱟᱯᱮ ᱱᱚᱣᱟ ᱡᱟᱦᱮᱨ ᱟᱭᱳ ᱢᱚᱬᱮ ᱠᱚ ᱛᱩᱨᱩᱭ ᱠᱚᱨᱮ ᱱᱚᱣᱟ ᱜᱷᱳᱥᱱᱟᱭ, ᱟᱯᱮ ᱱᱮᱦᱚᱨ ᱡᱚᱦᱟᱨᱚᱜ ᱯᱮ ᱟᱨ ᱱᱚᱣᱟ ᱫᱟᱜ ᱫᱩᱞ ᱯᱮ᱾ ᱤᱧ ᱡᱟᱦᱟᱸ ᱦᱤᱞᱳᱜ ᱱᱚᱣᱟ ᱟᱫᱷᱤᱠᱟᱨᱤᱠ ᱨᱩᱯ ᱛᱮᱠᱚ ᱜᱷᱳᱥᱱᱟᱭᱟ ᱯᱨᱚᱥᱟᱥᱚᱱ, ᱩᱱ ᱦᱤᱞᱳᱜ ᱤᱧ ᱢᱚᱬᱮ ᱜᱚᱴᱮᱡ ᱢᱮᱨᱚᱢ ᱵᱚᱫᱟᱧ ᱮᱢᱚᱜ ᱛᱟᱵᱚᱱᱟ᱾ ᱚᱱᱟ ᱛᱮᱜᱮ ᱱᱚᱣᱟ ᱵᱚᱛᱚᱨ ᱨᱮᱭᱟᱜ ᱠᱟᱛᱷᱟ ᱠᱳᱭ ᱠᱟᱛᱷᱟ ᱵᱟᱝ ᱠᱟᱱᱟ᱾ ᱟᱨ ᱱᱚᱣᱟ ᱯᱮ ᱰᱮᱴ ᱛᱟᱭ ᱯᱮ, ᱱᱚᱣᱟ ᱵᱚᱱ ᱜᱷᱮᱨᱟᱣ ᱛᱟᱥᱟᱞᱮ ᱠᱟᱱᱟ᱾ ᱟᱵᱚᱣᱟᱜ ᱫᱤᱥᱚᱢ ᱨᱮ ᱱᱩᱱᱟᱹᱜ ᱠᱚᱥᱴᱚ ᱨᱮᱭᱟᱜ ᱮᱸᱜᱟᱛᱮ ᱠᱟᱱᱟ ᱮᱸᱜᱟᱛᱮ᱾ ᱵᱟᱝ ᱨᱚᱲᱮᱫ ᱠᱟᱱ ᱛᱮ ᱪᱮᱫ ᱦᱚᱸ ᱵᱟᱠᱚ ᱵᱩᱡᱷᱟᱹᱣ ᱫᱟ᱾ ᱥᱟᱞᱟ ᱠᱟᱱᱟ ᱠᱚ᱾ ᱱᱩᱱᱟᱹᱜ ᱵᱚᱞᱮ ᱟᱵᱚ ᱵᱚᱞᱮ ᱤᱭᱟᱹ ᱠᱚᱢᱡᱳᱨ ᱠᱚ ᱵᱩᱡᱷᱟᱹᱣ ᱠᱮᱫ ᱵᱚᱱᱟ᱾ ᱟᱵᱚ ᱚᱱᱟ ᱢᱟᱭᱟᱢ ᱨᱮᱱ ᱦᱚᱲ ᱠᱟᱱᱟ ᱵᱚᱱ, ᱡᱟᱦᱟᱸᱭ ᱫᱚ ᱥᱟᱞᱟ ᱥᱮᱸᱜᱮᱞ ᱴᱩᱴᱤ ᱠᱮ ᱥᱟᱢᱱᱮ ᱠᱚᱲᱟᱢ ᱚᱰᱟᱣ ᱠᱟᱛᱮ ᱫᱤᱥᱚᱢ ᱵᱚᱱ ᱵᱟᱧᱪᱟᱣ ᱠᱮᱫᱟ, ᱡᱟᱹᱛ ᱵᱚᱱ ᱵᱟᱧᱪᱟᱣ ᱠᱮᱫᱟ᱾ ᱟᱨ ᱱᱤᱛ ᱦᱚᱸ ᱱᱚᱰᱮ ᱠᱚᱪᱞᱚᱱ᱾ ᱟᱵᱚ ᱫᱤᱥᱚᱢ ᱱᱚᱣᱟ ᱥᱟᱱᱛᱟᱞ ᱯᱟᱨᱜᱟᱱᱟ ᱥᱳᱱᱟ ᱫᱤᱥᱚᱢ, ᱦᱩᱞ ᱫᱤᱥᱚᱢ, ᱢᱟᱨᱮ ᱫᱤᱥᱚᱢ ᱢᱮᱱᱛᱮ ᱠᱚ ᱵᱟᱲᱟᱭᱮᱫ ᱵᱚᱱᱟ᱾ ᱪᱮᱫ ᱨᱮᱱᱟᱜ ᱱᱚᱣᱟ ᱠᱚᱪᱞᱚᱱ ᱦᱚᱸ? ᱟᱨ ᱡᱟᱦᱮᱨ ᱛᱷᱟᱱ ᱟᱛᱳ, ᱱᱚᱣᱟ ᱟᱛᱳ ᱨᱮᱱ ᱡᱤᱣᱤ ᱜᱮ ᱢᱮᱱᱟᱜ ᱯᱮᱭᱟ, ᱡᱩᱫᱤ ᱵᱮᱥ ᱵᱟᱹᱲᱤᱡ ᱯᱮ ᱠᱟᱹᱢᱤ ᱟᱠᱟᱫ ᱠᱷᱟᱡ, ᱥᱚᱱᱛᱚᱨᱚᱜ ᱯᱮ᱾ ᱡᱚᱛᱚ ᱫᱤᱥᱚᱢ ᱦᱚᱲ ᱠᱚ ᱵᱟᱲᱟᱭ ᱠᱟᱱᱟ᱾ ᱚᱱᱟ ᱛᱮᱜᱮ ᱟᱯᱮ ᱞᱮ ᱱᱮᱦᱚᱨᱚᱜ ᱠᱟᱱᱟ, ᱱᱚᱣᱟ ᱡᱟᱦᱟᱱᱟᱜ ᱜᱮᱯᱮ ᱵᱮᱥ ᱵᱟᱹᱲᱤᱡ ᱯᱮ ᱨᱮᱞ ᱵᱟᱹᱲᱤᱡ ᱟᱠᱟᱫ ᱥᱮ ᱯᱮ ᱠᱟᱹᱢᱤ ᱵᱟᱹᱲᱤᱡ ᱟᱠᱟᱫ, ᱟᱯᱮ ᱡᱟᱦᱟᱸ ᱡᱟᱭᱜᱟ ᱨᱮ ᱢᱮᱱᱟᱜ ᱯᱮᱭᱟ, ᱚᱱᱟ ᱡᱟᱭᱜᱟ ᱨᱮ ᱣᱟᱯᱟᱥ ᱨᱩᱣᱟᱹᱲ ᱦᱤᱡᱩᱜ ᱯᱮ᱾ ᱟᱨ ᱦᱮᱡ ᱠᱟᱛᱮ ᱱᱚᱣᱟ ᱡᱟᱦᱮᱨ ᱛᱷᱟᱱ ᱵᱟᱧᱪᱟᱣ ᱞᱟᱹᱜᱤᱫ ᱟᱯᱮ ᱛᱤᱸᱜᱩ ᱠᱮᱴᱮᱡᱚᱜ ᱯᱮ, ᱟᱯᱮ ᱛᱤᱸᱜᱩ ᱠᱮᱴᱮᱡᱚᱜ ᱯᱮ ᱥᱮ, ᱵᱟᱠᱤ ᱵᱟᱫ ᱟᱞᱮ ᱫᱤᱥᱚᱢ ᱦᱚᱲ ᱞᱮ ᱧᱮᱞᱟ᱾ ᱱᱚᱣᱟ ᱡᱟᱦᱮᱨ ᱛᱷᱟᱱ ᱫᱚ ᱦᱟᱹᱨᱭᱟᱹᱲᱤ ᱟᱹᱛᱩ ᱢᱚᱛᱚ ᱨᱮᱭᱟᱜ ᱫᱚ ᱵᱟᱝ ᱠᱟᱱᱟ᱾ ᱱᱚᱣᱟ ᱫᱚ ᱥᱟᱱᱛᱟᱲ ᱥᱚᱢᱟᱡᱽ, ᱯᱩᱨᱟᱹ ᱥᱟᱱᱛᱟᱲ ᱡᱟᱹᱛᱤ ᱡᱤᱛᱱᱟ ᱱᱚᱣᱟ ᱫᱷᱟᱹᱨᱛᱤ ᱯᱩᱨᱤ ᱨᱮ ᱥᱟᱱᱛᱟᱲ ᱢᱮᱱᱟᱜ ᱠᱚ, ᱡᱚᱛᱚ ᱡᱟᱦᱮᱨ ᱛᱷᱟᱱ ᱟᱵᱚ ᱥᱟᱱᱛᱟᱲ ᱠᱚᱣᱟᱜ ᱠᱟᱱᱟ᱾ ᱢᱤᱫᱴᱮᱡ ᱦᱚᱸ ᱡᱟᱦᱮᱨ ᱛᱷᱟᱱ ᱵᱟᱵᱚᱱ ᱱᱤᱞᱟᱹᱢ ᱦᱚᱪᱚᱣᱟᱜᱼᱟ, ᱵᱟᱵᱚᱱ ᱜᱩᱞᱟᱹᱢ ᱦᱚᱪᱚᱣᱟᱜᱼᱟ᱾ ᱪᱟᱦᱮ ᱫᱚ ᱡᱟᱦᱟᱸ ᱞᱮᱠᱟᱱ ᱜᱮ ᱚᱱᱟ ᱥᱚᱠᱛᱤ ᱟᱨ ᱫᱟᱲᱮ ᱢᱮᱱᱟᱜ, ᱱᱚᱣᱟ ᱠᱤᱥᱤ ᱵᱷᱤ ᱠᱤᱢᱚᱛ ᱨᱮ ᱵᱟᱵᱚᱱ ᱦᱩᱭ ᱦᱚᱪᱚᱣᱟᱜᱼᱟ᱾ ᱟᱵᱚ ᱱᱤᱭᱟᱹ ᱠᱚ ᱢᱮᱱ ᱠᱟᱛᱮ ᱜᱮ ᱤᱧ ᱟᱯᱮ ᱴᱷᱮᱱ ᱱᱮᱦᱚᱨᱚᱜ ᱠᱟᱱᱟ, ᱡᱚᱦᱟᱨᱚᱜ ᱠᱟᱹᱱᱟᱹᱧ, ᱜᱚᱰᱚᱜ ᱠᱟᱹᱱᱟᱹᱧ, ᱤᱧ ᱠᱟᱹᱴᱤᱡ ᱜᱤᱫᱽᱨᱟᱹ, ᱟᱯᱮ ᱨᱮᱱ ᱜᱤᱫᱽᱨᱟᱹ, ᱟᱯᱮ ᱨᱮᱱ ᱵᱚᱭᱦᱟ ᱢᱮᱱ ᱠᱟᱛᱮ ᱤᱧᱤᱧ ᱢᱮᱱᱫᱟ, ᱱᱚᱰᱮ ᱢᱚᱛᱚ ᱫᱚ ᱵᱟᱝ, ᱡᱟᱦᱟᱸ ᱨᱮᱱᱟᱝ ᱡᱟᱦᱮᱨ ᱛᱷᱟᱱ ᱜᱮ, ᱱᱚᱰᱮ ᱥᱟᱞᱟᱭᱟ ᱟᱛᱳ ᱨᱮ ᱢᱤᱫᱴᱮᱱ ᱡᱟᱦᱮᱨ ᱛᱷᱟᱱ ᱢᱮᱱᱟᱜᱼᱟ, ᱨᱮᱞᱣᱮ ᱞᱟᱭᱤᱱ ᱛᱮ ᱯᱟᱨᱚᱢᱚᱜ ᱠᱟᱱ ᱛᱟᱦᱮᱱᱟ, ᱡᱚᱵᱠᱤ ᱨᱮᱞᱣᱮ ᱞᱟᱭᱤᱱ ᱫᱚ ᱥᱤᱫᱷᱟᱹ ᱜᱮ ᱪᱟᱞᱟᱜᱼᱟ, ᱚᱱᱟ ᱥᱟᱭᱤᱰ ᱛᱮᱠᱚ ᱯᱟᱨᱚᱢ ᱠᱮᱫᱟ ᱦᱳ ᱵᱚᱭᱦᱟ᱾ ᱟᱨ ᱱᱚᱣᱟ ᱢᱟ NH ᱠᱟᱱ, ᱪᱮᱠᱟ ᱵᱟᱝ ᱯᱟᱨᱚᱢᱚᱜᱼᱟ? ᱚᱱᱟ ᱦᱩᱭᱱᱟ ᱤᱥᱠᱟ ᱱᱚᱣᱟ ᱨᱳᱰ ᱠᱚ ᱯᱟᱨᱚᱢᱟ, ᱩᱱᱠᱩ ᱳᱵᱷᱟᱨ ᱵᱨᱤᱡᱽ ᱵᱚᱱ ᱵᱮᱱᱟᱣ ᱦᱚᱪᱚ ᱠᱚᱣᱟ ᱱᱚᱣᱟ ᱨᱮ᱾ कुछ नहीं छोड़ेंगे हम, उसको पनिशमेंट देंगे हम। ᱩᱱᱤ ᱚᱱᱟ ᱳᱵᱷᱟᱨ ᱵᱨᱤᱡᱽ ᱵᱚᱱ ᱵᱮᱱᱟᱣ ᱦᱚᱪᱚ ᱠᱚᱣᱟ, ᱟᱨ ᱛᱟᱠᱤ ᱟᱵᱚᱨᱮᱱ ᱱᱚᱣᱟ ᱵᱚᱸᱜᱟ ᱵᱩᱨᱩ ᱨᱮ ᱡᱟᱦᱟᱸ ᱛᱤᱱᱟᱹᱜ ᱫᱤᱠᱠᱟᱛ ᱵᱟᱝ ᱦᱩᱭᱩᱜ, ᱜᱟᱹᱰᱤ ᱜᱷᱚᱲᱟ ᱯᱟᱨᱚᱢᱚᱜ ᱠᱷᱟᱱ ᱩᱱ ᱜᱷᱟᱹᱲᱤᱡ ᱟᱵᱚᱨᱮᱱ ᱟᱛᱳ ᱢᱚᱬᱮ ᱦᱚᱲ ᱥᱮ ᱟᱛᱳ ᱨᱟᱹᱭᱟᱹᱛ ᱱᱚᱰᱮ ᱠᱚ ᱢᱚᱡᱽ ᱛᱮ ᱛᱟᱲᱟᱢ ᱠᱟᱛᱮ ᱠᱚ ᱦᱤᱡᱩᱜ, ᱫᱟᱲᱮ ᱠᱚ ᱟᱹᱜᱩ ᱠᱚ ᱟᱨ ᱢᱚᱡᱽ ᱛᱮ ᱟᱯᱱᱟᱨᱟᱜ ᱯᱩᱡᱟᱹ ᱯᱟᱴ ᱠᱟᱛᱮ ᱥᱩᱞᱩᱠ ᱢᱚᱱᱮ ᱛᱮ ᱱᱚᱰᱮ ᱠᱷᱚᱱ ᱠᱚ ᱨᱩᱣᱟᱹᱲ ᱪᱟᱞᱟᱜᱼᱟ᱾ ᱱᱚᱣᱟ ᱟᱵᱚ ᱠᱳᱢᱯᱟᱱᱤ ᱩᱱᱠᱩ ᱡᱟᱦᱟᱸᱭ ᱜᱮ ᱚᱱᱮ ᱵᱮᱱᱟᱣᱮᱫ ᱠᱟᱱ, ᱩᱱᱤ ᱠᱳᱢᱯᱟᱱᱤ ᱱᱚᱣᱟ ᱯᱟᱱᱤᱥᱢᱮᱱᱴ ᱠᱮ ᱨᱩᱯ ᱨᱮ ᱱᱚᱣᱟ ᱵᱮᱱᱟᱣ ᱦᱩᱭᱩᱜ ᱛᱟᱭᱟ᱾ ᱚᱱᱟ ᱠᱚᱫᱚ ᱟᱢ ᱚᱠᱟ ᱞᱮᱠᱟᱛᱮᱢ ᱡᱟᱦᱮᱨ ᱤᱭᱟᱹᱢ ᱯᱟᱨᱚᱢᱟ ᱱᱚᱣᱟ ᱨᱳᱰ, ᱟᱞᱮ ᱫᱚ ᱚᱱᱟ ᱫᱚ ᱵᱟᱞᱮ ᱵᱟᱲᱟᱭᱟ᱾ ᱟᱯᱮ ᱱᱚᱣᱟ ᱟᱛᱳ ᱟᱨᱦᱚᱸ ᱢᱤᱫ ᱫᱷᱟᱣ ᱱᱮᱦᱚᱨᱚᱜ ᱠᱟᱱᱟ, ᱟᱯᱮ ᱱᱚᱣᱟ ᱱᱚᱣᱟ ᱡᱟᱦᱮᱨ ᱛᱷᱟᱱ ᱚᱠᱟ ᱦᱤᱞᱳᱜ ᱯᱮ ᱵᱚᱱ ᱜᱷᱮᱨᱟᱣᱟ, ᱚᱱᱟ ᱰᱮᱴ ᱛᱟᱭ ᱛᱟᱵᱚᱱ ᱯᱮ᱾ ᱟᱨ ᱥᱟᱱᱟᱢ ᱥᱟᱢᱟᱱ ᱟᱯᱮ ᱡᱤᱛᱱᱟ ᱜᱮ ᱱᱚᱰᱮ ᱯᱚᱭᱥᱟ ᱨᱩᱯ ᱛᱮ ᱥᱚᱠᱪᱷᱚᱢ ᱢᱮᱱᱟᱜ ᱯᱮᱭᱟ, ᱡᱟᱦᱟᱸ ᱱᱚᱠᱨᱤ ᱪᱟᱹᱠᱨᱤ ᱢᱮᱱᱟᱜ ᱯᱮᱭᱟ, ᱡᱟᱦᱟᱸ ᱱᱚᱣᱟ ᱟᱱᱫᱳᱞᱚᱱ ᱨᱮ ᱵᱟᱯᱮ ᱜᱚᱲᱚ ᱫᱟᱲᱮᱭᱟᱜ ᱠᱟᱱᱟ, ᱩᱱᱠᱩ ᱚᱱᱟ ᱤᱴᱟᱹ, ᱵᱟᱞᱩ, ᱥᱤᱢᱮᱱᱴ ᱡᱮ ᱜᱮ ᱦᱩᱭᱩᱜ ᱠᱟᱱ, ᱟᱯᱮ ᱴᱷᱮᱱ ᱱᱮᱦᱚᱨ ᱢᱮᱱᱟᱜᱼᱟ, ᱤᱧ ᱡᱚᱦᱟᱨ ᱜᱮᱧ ᱱᱮᱦᱚᱨ ᱯᱮ ᱠᱟᱱᱟ, ᱚᱱᱟ ᱠᱟᱹᱢᱤ ᱨᱮ ᱟᱯᱮ ᱜᱚᱲᱚᱜ ᱛᱟᱵᱚᱱ ᱯᱮ᱾ ᱡᱟᱦᱟᱸᱭ ᱫᱚ ᱤᱴᱟᱹ ᱮᱢᱚᱜ ᱯᱮ, ᱡᱟᱦᱟᱸᱭ ᱫᱚ ᱜᱤᱛᱤᱞ ᱮᱢᱚᱜ ᱯᱮ, ᱟᱨ ᱡᱟᱦᱟᱸᱭ ᱫᱚ ᱥᱤᱢᱮᱱᱴ ᱮᱢᱚᱜ ᱯᱮ᱾ ᱚᱱᱟ ᱛᱮᱜᱮ ᱱᱤᱭᱟᱹ ᱠᱚ ᱢᱮᱱ ᱠᱟᱛᱮ ᱜᱮ ᱤᱧ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱱᱚᱣᱟ ᱟᱵᱚ ᱡᱟᱦᱟᱸ ᱦᱟᱹᱵᱤᱡ ᱢᱮᱱᱟᱜᱼᱟ, ᱚᱸᱰᱮ ᱵᱚᱱ ᱜᱷᱮᱨᱟᱣ ᱮᱫᱟ, ᱟᱵᱚ ᱛᱮ ᱯᱟᱞᱮ ᱵᱚᱱ ᱜᱷᱮᱨᱟᱣ ᱞᱟᱦᱟ ᱞᱟᱹᱜᱤᱫ ᱥᱮ ᱧᱮᱞᱚᱜᱼᱟ᱾ ᱡᱤᱣᱤ ᱵᱚᱱ ᱟᱞᱮ ᱥᱮ ᱡᱤᱣᱤ ᱵᱚᱱ ᱦᱟᱛᱟᱣᱟ, ᱚᱱᱟ ᱫᱚ ᱵᱟᱫ ᱨᱮ ᱧᱮᱞᱚᱜᱼᱟ᱾ ᱮᱸᱜᱟᱛᱮ ᱵᱟᱨ ᱵᱟᱨ ᱜᱮ ᱱᱤᱭᱟᱹ ᱜᱮ ᱠᱚ ᱥᱚᱞᱚᱱᱤᱭᱟ᱾ ᱪᱮᱫ ᱦᱚᱸ ᱵᱟᱝ ᱚᱸᱰᱮ ᱠᱚ ᱪᱟᱞᱟᱜᱼᱟ, ᱚᱠᱚᱭᱟᱜ ᱦᱚᱸ ᱵᱟᱝ ᱪᱟᱞᱟᱜᱼᱟ ᱥᱟᱱᱛᱟᱲ ᱯᱟᱨᱜᱟᱱᱟ ᱨᱮ, ᱚᱠᱚᱭᱟᱜ ᱦᱚᱸ ᱵᱟᱝ, ᱟᱵᱚᱣᱟᱜ ᱪᱟᱞᱟᱜᱼᱟ, ᱟᱵᱚᱣᱟᱜ ᱫᱤᱥᱚᱢ ᱠᱟᱱᱟ, ᱟᱵᱚᱣᱟᱜ ᱪᱟᱞᱟᱜᱼᱟ, ᱟᱵᱚᱣᱟᱜ ᱥᱟᱥᱚᱱ ᱵᱚᱱ ᱪᱟᱞᱟᱣᱟ᱾ ᱱᱤᱭᱟᱹ ᱠᱚ ᱢᱮᱱ ᱠᱟᱛᱮ ᱜᱮ ᱢᱟ ᱤᱧ ᱥᱮᱱ ᱠᱷᱚᱱ